ᱥᱟᱱᱟᱢ ᱠᱚᱜᱮ ᱡᱚᱦᱟᱨ, ᱤᱧ ᱜᱮ ᱫᱩᱨᱜᱟᱹ ᱯᱨᱚᱥᱟᱫᱽ ᱦᱟᱸᱥᱫᱟ ᱟᱨ ᱯᱮ ᱧᱮᱞᱮᱫ ᱛᱟᱵᱚᱱᱟ ᱫᱩᱨᱜᱟᱹ ᱯᱨᱚᱥᱟᱫᱽ ᱦᱟᱸᱥᱫᱟ ᱤᱭᱩᱴᱤᱭᱩᱵᱽ ᱪᱮᱱᱮᱞ᱾ ᱟᱥᱟᱭᱮᱫᱟᱹᱧ ᱥᱟᱱᱟᱢ ᱠᱚᱜᱮ ᱱᱟᱯᱟᱭ ᱢᱮᱱᱟᱜ ᱯᱮ ᱛᱟᱵᱚᱱᱟ, ᱱᱟᱯᱟᱭ ᱵᱚᱱ ᱛᱟᱦᱮᱱᱟ, ᱥᱩᱥᱟᱹᱨ ᱵᱚᱱ ᱛᱟᱦᱮᱱᱟ, ᱥᱟᱸᱜᱮ ᱟᱵᱚᱱ, ᱡᱩᱢᱤᱫᱚᱜ ᱟᱵᱚᱱ, ᱚᱞᱚᱜ ᱟᱵᱚᱱ, ᱯᱟᱲᱦᱟᱜ ᱟᱵᱚᱱ ᱟᱨ ᱠᱚ ᱦᱚᱲ ᱞᱮᱠᱟ ᱟᱵᱚ ᱦᱚᱸᱵᱚᱱ ᱞᱟᱦᱟᱜᱼᱟ᱾ ᱞᱟᱦᱟ ᱫᱚ ᱩᱱᱮᱢ ᱞᱟᱦᱟᱜᱼᱟ ᱟᱨ ᱚᱱᱟ ᱞᱟᱦᱟ ᱨᱮ ᱟᱢ ᱞᱟᱥᱟᱬᱦᱮᱫ ᱫᱚᱢ ᱵᱩᱡᱷᱟᱹᱣᱟ, ᱡᱟᱦᱟᱸ ᱨᱮ ᱛᱟᱨᱠᱤᱠ ᱢᱮᱱᱟᱜᱼᱟ, ᱡᱟᱦᱟᱸ ᱨᱮ ᱯᱚᱨᱤᱵᱷᱟᱥᱟ ᱢᱮᱱᱟᱜᱼᱟ, ᱡᱟᱦᱟᱸ ᱨᱮ ᱯᱨᱚᱢᱟᱱ ᱢᱮᱱᱟᱜᱼᱟ, ᱡᱟᱦᱟᱸ ᱨᱮ ᱥᱤᱫᱽᱫᱷᱟᱱᱛ ᱢᱮᱱᱟᱜᱼᱟ, ᱚᱱᱟᱢ ᱪᱮᱫ ᱞᱮᱱᱟ ᱜᱮ, ᱚᱱᱟ ᱞᱮᱠᱟᱛᱮ ᱡᱩᱫᱤ ᱟᱢ ᱪᱮᱫᱚᱜᱼᱟ, ᱮᱱᱠᱷᱟᱱ ᱱᱚᱜᱼᱚᱭ ᱡᱮ ᱟᱢᱟᱜ ᱦᱚᱲᱢᱚ ᱨᱮ ᱢᱚᱬᱮ ᱠᱚ ᱢᱮᱱᱟᱜ ᱠᱚ, ᱢᱚᱬᱮ ᱠᱚ ᱢᱮᱱᱟᱜ ᱠᱚᱣᱟ, ᱡᱟᱦᱟᱸᱭ ᱫᱚ ᱢᱮᱫ ᱢᱮᱱᱟᱭᱟ, ᱞᱩᱛᱩᱨ ᱢᱮᱱᱟᱜᱼᱟ, ᱢᱩ ᱢᱮᱱᱟᱜᱼᱟ, ᱟᱞᱟᱝ ᱢᱮᱱᱟᱜᱼᱟ, ᱟᱨ ᱱᱚᱣᱟ ᱦᱟᱨᱛᱟ ᱢᱮᱱᱟᱜᱼᱟ᱾ ᱱᱚᱣᱟ ᱫᱚ ᱛᱤᱥ ᱨᱮᱦᱚᱸ ᱟᱞᱚ ᱮᱲᱮᱜ ᱢᱟ᱾ ᱱᱚᱣᱟ ᱡᱩᱫᱤ ᱮᱲᱮ ᱟᱠᱟᱱᱟ, ᱮᱱᱠᱷᱟᱱ ᱟᱢ ᱫᱚ ᱟᱢᱟᱜ ᱢᱚᱱᱣᱟ ᱡᱤᱣᱤ, ᱫᱷᱚᱨᱢᱚ ᱫᱤᱭᱮ ᱡᱤᱣᱤ, ᱱᱚᱣᱟ ᱛᱤᱥ ᱦᱚᱸ ᱵᱟᱭ ᱞᱟᱥᱟᱬᱦᱮᱫᱚᱜᱼᱟ᱾ ᱟᱵᱚᱨᱮᱱ ᱦᱚᱲ ᱟᱹᱰᱤ ᱜᱟᱱ ᱜᱮ ᱪᱟᱹᱠᱨᱤ ᱵᱟᱹᱠᱨᱤ ᱠᱟᱱᱟ ᱠᱚ, ᱵᱮᱥ ᱵᱮᱥ ᱨᱮᱠᱚ ᱪᱟᱹᱠᱨᱤ ᱱᱚᱠᱨᱤ ᱠᱟᱱᱟ, ᱴᱟᱠᱟ ᱯᱩᱭᱥᱟᱹ ᱠᱚ ᱟᱨᱡᱟᱣ ᱟᱠᱟᱫᱼᱟ, ᱢᱮᱱᱠᱷᱟᱱ ᱩᱱᱠᱩᱣᱟᱜ ᱢᱚᱱᱮ ᱨᱮᱦᱚᱸ ᱛᱤᱥ ᱨᱮᱦᱚᱸ ᱚᱱᱟ ᱞᱟᱥᱟᱬᱦᱮᱫ ᱡᱤᱱᱤᱥ ᱫᱚ ᱵᱟᱭ ᱦᱤᱡᱩᱜᱼᱟ᱾ ᱟᱨ ᱱᱚᱣᱟ ᱞᱟᱥᱟᱬᱦᱮᱫ ᱫᱚ ᱢᱮᱱᱟᱜᱼᱟ ᱡᱟᱦᱟᱸ ᱜᱩᱨᱩ ᱜᱚᱢᱠᱮ ᱦᱚᱨᱮ ᱚᱞ ᱦᱚᱴᱚ ᱟᱠᱟᱫ᱾ ᱛᱚᱠᱚᱭ ᱠᱚ ᱦᱚᱨ ᱞᱟᱜ ᱦᱚᱨ ᱫᱚ ᱱᱚᱝᱠᱟ, ᱛᱚᱠᱚᱭ ᱠᱚ ᱰᱟᱦᱟᱨ ᱞᱟᱜ ᱰᱟᱦᱟᱨ ᱫᱚ ᱱᱚᱝᱠᱟ, ᱦᱟᱯᱲᱟᱢ ᱠᱚ ᱦᱚᱨ ᱞᱟᱜ ᱦᱚᱨ ᱫᱚ ᱱᱚᱝᱠᱟ, ᱦᱟᱯᱲᱟᱢ ᱠᱚ ᱰᱟᱦᱟᱨ ᱞᱟᱜ ᱰᱟᱦᱟᱨ ᱫᱚ ᱱᱚᱝᱠᱟ᱾ ᱚᱱᱟ ᱦᱚᱨ ᱜᱮ, ᱚᱱᱟ ᱰᱟᱦᱟᱨ ᱜᱮ ᱜᱩᱨᱩ ᱜᱚᱢᱠᱮ ᱚᱞ ᱯᱟᱹᱨᱥᱤ, ᱚᱞ ᱯᱟᱹᱨᱥᱤ, ᱯᱟᱹᱨᱥᱤ ᱜᱮ ᱚᱞ ᱛᱮ ᱜᱚᱲᱦᱚᱱ ᱦᱚᱴᱚ ᱟᱠᱟᱫ, ᱚᱞ ᱥᱚᱡᱷᱮ ᱦᱚᱴᱚ ᱟᱠᱟᱫ, ᱚᱱᱟ ᱠᱚᱜᱮ ᱚᱞ ᱥᱚᱫᱚᱨ ᱟᱠᱟᱫᱟᱭ᱾ ᱩᱱᱤ ᱫᱚ ᱟᱡᱛᱮ ᱵᱮᱱᱟᱣᱟᱜ ᱫᱚ ᱵᱟᱭ ᱚᱞ ᱟᱠᱟᱫ᱾ ᱟᱡ ᱦᱚᱸᱭ ᱞᱟᱹᱭ ᱜᱮ ᱛᱟᱦᱮᱸᱫᱼᱟ, "ᱤᱧ ᱡᱟᱦᱟᱸ ᱛᱤᱱᱟᱹᱜ ᱤᱧ ᱚᱞ ᱦᱚᱴᱚ ᱟᱠᱟᱫ, ᱚᱱᱟ ᱠᱚᱫᱚ ᱡᱚᱛᱚ ᱦᱟᱯᱲᱟᱢ ᱠᱚᱣᱟᱜ ᱠᱟᱛᱷᱟ ᱠᱟᱱ ᱜᱮᱭᱟ᱾" ᱚᱱᱮ ᱚᱱᱠᱟᱱ ᱡᱤᱱᱤᱥ ᱠᱟᱱᱟ᱾ ᱟᱫᱚ ᱟᱵᱚ ᱱᱤᱛᱚᱜ ᱚᱞ ᱯᱟᱲᱦᱟᱣ ᱵᱟᱝ ᱤᱫᱤ ᱠᱟᱛᱮ ᱱᱚᱣᱟ ᱫᱩᱱᱤᱭᱟᱹ ᱨᱮ, ᱱᱚᱣᱟ ᱫᱤᱥᱚᱢ ᱨᱮ, ᱟᱵᱚ ᱥᱟᱱᱛᱟᱲ ᱡᱟᱹᱛᱤ ᱛᱟᱞᱟᱨᱮ, ᱟᱵᱚ ᱟᱹᱫᱤᱵᱟᱹᱥᱤ ᱛᱟᱞᱟᱨᱮ ᱡᱚᱛᱚ ᱡᱤᱱᱤᱥ ᱨᱮᱜᱮ ᱠᱚᱱᱴᱨᱳᱵᱷᱟᱨᱥᱤ, ᱡᱚᱛᱚ ᱡᱤᱱᱤᱥ ᱨᱮᱜᱮ ᱨᱟᱯᱟᱪᱟᱜ᱾ ᱫᱷᱚᱨᱚᱢ ᱨᱮᱵᱚᱱ ᱨᱟᱯᱟᱪᱟᱜ ᱠᱟᱱᱟ, ᱚᱠᱚᱭ ᱞᱮ ᱥᱟᱹᱨᱤ, ᱚᱠᱚᱭ ᱞᱮ ᱥᱟᱨᱱᱟ, ᱚᱠᱚᱭ ᱞᱮ ᱟᱹᱫᱤᱵᱟᱹᱥᱤ ᱫᱷᱚᱨᱚᱢ, ᱚᱠᱚᱭ ᱞᱮ ᱵᱤᱫᱤᱱ ᱫᱷᱚᱨᱚᱢ᱾ ᱱᱚᱣᱟ ᱨᱮᱦᱚᱸ ᱚᱞ ᱯᱟᱲᱦᱟᱣ ᱵᱟᱝ ᱤᱫᱤ ᱠᱟᱛᱮ ᱡᱚᱛᱚ ᱠᱟᱛᱷᱟ ᱢᱮᱱᱟᱜᱼᱟ, ᱥᱟᱹᱨᱤ ᱢᱤᱫᱴᱟᱝ ᱯᱟᱹᱨᱤᱥ ᱠᱟᱱᱟ᱾ ᱪᱮᱫ ᱯᱟᱹᱨᱤᱥ ᱠᱟᱱᱟ? ᱥᱟᱨᱱᱟ ᱢᱤᱫᱴᱟᱝ ᱨᱚᱲ ᱨᱮᱱᱟᱜ ᱯᱟᱹᱨᱤᱥ ᱠᱟᱱᱟ᱾ ᱪᱮᱫ ᱯᱟᱹᱨᱤᱥ ᱠᱟᱱᱟ? ᱟᱹᱫᱤᱵᱟᱹᱥᱤ ᱢᱤᱫᱴᱟᱝ ᱯᱟᱹᱨᱤᱥ ᱠᱟᱱᱟ᱾ ᱪᱮᱫ ᱯᱟᱹᱨᱤᱥ ᱠᱟᱱᱟ? ᱵᱟᱝ ᱡᱩᱫᱤᱢ ᱚᱞ ᱯᱟᱲᱦᱟᱣ ᱠᱚᱜ ᱠᱷᱟᱱ, ᱱᱚᱜᱼᱚ ᱱᱟ ᱠᱟᱛᱷᱟ ᱨᱮᱜᱮ ᱱᱩᱱᱟᱹᱜ ᱮᱢ ᱮᱯᱮᱨᱦᱮᱸᱰᱮᱡ ᱨᱟᱯᱟᱪᱟᱜᱼᱟ, ᱛᱤᱥ ᱨᱮᱦᱚᱸ ᱵᱟᱭ ᱥᱚᱞᱦᱮᱜᱼᱟ᱾ ᱡᱚᱵ ᱛᱚᱠ ᱟᱢ ᱚᱞ ᱯᱟᱹᱨᱥᱤ ᱵᱟᱢ ᱵᱩᱡᱷᱟᱹᱣᱟ, ᱚᱞ ᱰᱟᱦᱟᱨ ᱵᱟᱢ ᱵᱩᱡᱷᱟᱹᱣᱟ, ᱩᱱ ᱵᱷᱳᱨ ᱫᱚ ᱱᱚᱣᱟ ᱨᱮ ᱛᱤᱥ ᱨᱮᱦᱚᱸ ᱥᱚᱞᱦᱮ, ᱛᱤᱥ ᱨᱮᱦᱚᱸ ᱵᱟᱭ ᱥᱚᱡᱷᱮᱜᱼᱟ᱾ ᱡᱮᱢᱚᱱ ᱱᱤᱛᱚᱜ ᱚᱞ ᱪᱤᱠᱤ ᱤᱫᱤ ᱠᱟᱛᱮ, ᱚᱞ ᱪᱤᱠᱤ ᱤᱫᱤ ᱠᱟᱛᱮ ᱟᱹᱰᱤ ᱢᱟᱨᱟᱝ ᱢᱟᱨᱟᱝ ᱜᱚᱢᱠᱮ, ᱦᱚᱞᱟ ᱢᱟᱦᱫᱮᱨ ᱴᱨᱟᱭᱤᱵᱽ ᱴᱤᱵᱷᱤ ᱦᱚᱸᱧ ᱧᱮᱞ ᱠᱮᱜᱼᱟ, ᱫᱟᱜ, ᱫᱟᱜ ᱞᱟᱹᱭ ᱠᱚ, ᱫᱟᱜ ᱫᱚ ᱚᱠᱟ ᱞᱮᱠᱟ, ᱫᱟᱜ ᱚᱠᱟ ᱞᱮᱠᱟ ᱜᱟᱵᱟᱱᱚᱜᱼᱟ, ᱫᱟᱜ ᱚᱠᱟ ᱞᱮᱠᱟ ᱜᱟᱵᱟᱱᱚᱜᱼᱟ? ᱡᱩᱫᱤ ᱟᱢ ᱚᱞ ᱯᱟᱲᱦᱟᱣ ᱜᱮ ᱵᱟᱢ ᱵᱟᱲᱟᱭᱟ, ᱮᱱᱠᱷᱟᱱ ᱚᱱᱟ ᱪᱤᱠᱟᱹᱛᱮᱢ ᱞᱟᱹᱭ ᱫᱟᱲᱮᱭᱟᱜᱼᱟ ᱫᱟᱜ ᱫᱚ ᱚᱠᱟ ᱞᱮᱠᱟ ᱜᱟᱵᱟᱱᱚᱜᱼᱟ, ᱪᱮᱫ ᱞᱮᱠᱟᱛᱮ ᱜᱟᱵᱟᱱᱚᱜᱼᱟ? ᱚᱱᱟ ᱦᱚᱸ ᱢᱤᱢᱤᱫᱴᱟᱝ ᱡᱤᱱᱤᱥ ᱥᱮᱴᱤᱝ ᱡᱤᱱᱤᱥ ᱠᱟᱱᱟ, ᱮᱴᱟᱜᱟᱜ ᱫᱚ ᱚᱸᱰᱮ ᱫᱚ ᱵᱟᱭ ᱥᱮᱴᱚᱜᱼᱟ᱾ ᱟᱫᱚ ᱚᱱᱟ ᱡᱩᱫᱤ ᱟᱢ ᱮᱛᱚᱦᱚᱵ, ᱱᱚᱜᱼᱚᱭ ᱡᱮ ᱟᱵᱚᱣᱟᱜ ᱮᱛᱚᱦᱚᱵ ᱥᱮᱪᱮᱫ, ᱟᱵᱚᱣᱟᱜ ᱱᱚᱜᱼᱚᱭ ᱮᱛᱚᱦᱚᱵ ᱥᱮᱪᱮᱫ, ᱮᱛᱚᱦᱚᱵ ᱥᱮᱪᱮᱫ ᱴᱷᱟᱶ ᱜᱮ ᱵᱟᱹᱪᱩᱜ ᱟᱱᱟ, ᱮᱛᱚᱦᱚᱵ ᱥᱮᱪᱮᱫ ᱵᱩᱴᱟᱹ ᱜᱮ ᱵᱟᱹᱪᱩᱜ ᱟᱱᱟ᱾ ᱜᱤᱫᱽᱨᱟᱹ ᱠᱚ ᱪᱮᱫ ᱟᱠᱚ ᱠᱟᱱᱟ, ᱢᱮᱴᱨᱤᱠ ᱯᱟᱥ ᱠᱟᱛᱮ, ᱤᱱᱴᱟᱨ ᱯᱟᱥ ᱠᱟᱛᱮ, ᱚᱠᱟ ᱠᱷᱚᱱ ᱡᱮᱠᱚ ᱪᱮᱫ ᱟᱠᱚ ᱠᱟᱱᱟ, ᱚᱠᱚᱭ ᱡᱮ ᱪᱮᱫ ᱟᱠᱚ ᱠᱟᱱᱟ, ᱪᱮᱫ ᱡᱮᱠᱚ ᱪᱮᱫ ᱟᱠᱚ ᱠᱟᱱᱟ, ᱡᱩᱫᱤ ᱚᱱᱟ ᱫᱷᱟᱹᱲ ᱦᱚᱸ ᱡᱩᱫᱤ ᱵᱮᱥ ᱴᱷᱤᱠ ᱵᱟᱢ ᱜᱟᱱᱟ, ᱮᱱᱠᱷᱟᱱ ᱱᱚᱜᱼᱚᱭ ᱡᱮ ᱧᱮᱧᱮᱞ ᱢᱮᱫ, ᱱᱚᱜᱼᱚᱭ ᱡᱮ ᱟᱸᱡᱚᱢ ᱞᱩᱛᱩᱨ, ᱱᱚᱜᱼᱚᱭ ᱡᱮ ᱨᱚᱲ ᱫᱟᱲᱮᱭᱟᱜ ᱢᱚᱪᱟ, ᱱᱚᱣᱟ ᱠᱚ ᱡᱷᱚᱛᱚᱢ ᱵᱮᱠᱟᱨ ᱜᱚᱫ ᱠᱟᱜᱼᱟ᱾ ᱟᱹᱰᱤᱜᱟᱱ ᱥᱚᱝᱜᱚᱴᱷᱚᱱ ᱪᱟᱞᱟᱜ ᱠᱟᱱ ᱜᱮᱭᱟ᱾ ᱤᱧ ᱦᱚᱧ ᱯᱟᱲᱦᱟᱣ ᱟᱠᱟᱱᱟ ᱢᱮᱴᱨᱤᱠ ᱤᱱᱴᱟᱨ ᱯᱟᱥ ᱠᱟᱛᱮ ᱜᱮ᱾ ᱢᱮᱴᱨᱤᱠ ᱤᱱᱴᱟᱨ ᱯᱟᱥ ᱠᱟᱛᱮ ᱨᱮᱦᱚᱸ ᱟᱢ ᱫᱚ ᱵᱮᱥᱤᱠ ᱠᱷᱚᱱ ᱜᱮ ᱪᱮᱫᱚᱜ ᱦᱩᱭᱩᱜ ᱛᱟᱢᱟ ᱟᱨ ᱵᱮᱥ ᱴᱷᱤᱠ ᱪᱮᱫᱚᱜ ᱦᱩᱭᱩᱜ ᱛᱟᱢᱟ᱾ ᱢᱤᱢᱤᱫᱴᱟᱝ ᱦᱩᱰᱤᱧ ᱦᱩᱰᱤᱧ ᱟᱹᱲᱟᱹ ᱴᱷᱮᱱ ᱠᱷᱚᱱ ᱟᱢ ᱵᱟᱲᱟᱭ ᱦᱩᱭᱩᱜ ᱛᱟᱢᱟ᱾ ᱨᱚᱲ ᱨᱮᱱᱟᱜ ᱡᱟᱝ ᱴᱷᱮᱱ ᱠᱷᱚᱱ ᱟᱢ ᱵᱟᱲᱟᱭ ᱦᱩᱭᱩᱜ ᱛᱟᱢᱟ, ᱛᱚᱵᱮᱱᱟ ᱟᱢ ᱚᱱᱟ ᱠᱟᱛᱷᱟ ᱨᱮ ᱟᱢ ᱥᱚᱡᱷᱮ ᱫᱟᱲᱮᱭᱟᱜᱼᱟ᱾ ᱚᱸᱰᱮ ᱯᱩᱥᱴᱟᱹᱣ ᱚᱞ ᱟᱠᱟᱱᱟ, ᱫᱟᱜ ᱚᱞ ᱟᱠᱟᱱᱟ, ᱫᱟᱜ, ᱫᱟᱜ᱾ ᱮᱱᱠᱷᱟᱱ ᱡᱩᱫᱤ ᱟᱢ ᱚᱸᱰᱮᱢ ᱞᱟᱹᱭᱟ, ᱩᱫ ᱟ, ᱩᱫ ᱟ ᱚ, ᱩᱫ ᱟ ᱚ, ᱡᱟᱦᱟᱸ ᱡᱩᱫᱤ ᱠᱩᱰᱟᱹᱢ ᱥᱮᱫ ᱨᱮ ᱢᱮᱱᱟᱭᱟ, ᱩᱱᱤ ᱫᱚ ᱟᱸᱡᱚᱢ ᱠᱮᱜᱼᱟ ᱞᱩᱛᱩᱨ ᱛᱮ, ᱩᱫ ᱟ ᱚ ᱜᱮ ᱞᱟᱹᱭ ᱠᱮᱜᱼᱟᱭ, ᱩᱫ ᱟ ᱚ᱾ ᱩᱫ ᱟ ᱚ ᱜᱮ ᱟᱸᱡᱚᱢ ᱠᱮᱜᱼᱟᱭ᱾ ᱩᱱᱤ ᱡᱩᱫᱤ ᱢᱮᱛᱟᱭ ᱠᱷᱟᱱ, "ᱪᱮᱫ ᱮᱢ ᱞᱟᱹᱭ ᱠᱮᱜᱼᱟ, ᱪᱮᱫ ᱮᱢ ᱯᱟᱲᱦᱟᱣ ᱠᱮᱜᱼᱟ?" ᱞᱟᱹᱭᱟ, "ᱩᱫ ᱟ ᱚ᱾" ᱚᱱᱟ ᱤᱫᱤ ᱠᱟᱛᱮ ᱱᱚᱣᱟ ᱡᱩᱫᱤ ᱟᱢ ᱵᱟᱢ ᱵᱟᱲᱟᱭᱟ, ᱱᱚᱣᱟ ᱜᱟᱵᱟᱱ ᱞᱟᱦᱟᱨᱮ ᱟᱢ ᱱᱚᱣᱟ ᱡᱩᱫᱤ ᱵᱟᱢ ᱯᱟᱲᱦᱟᱣ ᱟᱠᱟᱱᱟ, ᱨᱟᱦᱟ ᱟᱲᱟᱝ ᱢᱤᱫ ᱯᱟᱲᱦᱟᱜ ᱦᱩᱭᱩᱜᱼᱟ, ᱤᱱᱟᱹ ᱯᱚᱨᱮ ᱟᱨᱚ ᱠᱮᱪᱮᱫ ᱟᱲᱟᱝ ᱠᱚ ᱵᱟᱲᱟᱭ ᱠᱚ ᱦᱩᱭᱩᱜᱼᱟ᱾ ᱤᱱᱟᱹ ᱯᱚᱨᱮ ᱠᱮᱪᱮᱫ ᱨᱟᱦᱟ ᱟᱲᱟᱝ ᱛᱮ ᱡᱚᱛᱚ ᱠᱮᱪᱮᱫ ᱟᱲᱟᱝ ᱠᱚ ᱟᱹᱭᱩᱨ ᱟᱛᱮᱫ, ᱜᱟᱵᱟᱱ ᱟᱛᱮᱫ, ᱚᱱᱟ ᱠᱚ ᱟᱲᱟᱝ ᱫᱟᱲᱮᱭᱟᱜ ᱟᱢ, ᱛᱚᱵᱮᱱᱟ ᱜᱮ ᱟᱢ ᱱᱚᱣᱟ ᱜᱟᱵᱟᱱ ᱠᱚᱨᱮᱱᱟᱜ ᱫᱚᱢ ᱞᱟᱹᱭ ᱫᱟᱲᱮᱭᱟᱜᱼᱟ᱾ ᱡᱮᱢᱚᱱ ᱚᱛ ᱟᱹᱭᱩᱨ ᱠᱟᱱᱟ ᱡᱚᱛᱚ ᱠᱮᱪᱮᱫ ᱟᱲᱟᱝ᱾ ᱚᱛ, ᱚ, ᱚᱝ, ᱚᱞ, ᱚᱠ, ᱚᱡ, ᱚᱢ, ᱚᱣ, ᱚᱥ, ᱚ, ᱚᱧ, ᱚᱨ, ᱚᱪ, ᱚᱛ, ᱚᱬ, ᱚᱭ, ᱚᱯ, ᱚᱰ, ᱚᱱ, ᱚᱲ, ᱚᱴ, ᱚᱯ, ᱚᱝ, ᱚ᱾ ᱚᱰᱚᱠ, ᱚᱰ, ᱚᱠ, ᱚᱰᱚᱠ, ᱚᱢ, ᱚᱱ, ᱚᱢᱚᱱ, ᱚᱨ, ᱚᱝ, ᱚᱨᱚᱝ᱾ ᱱᱚᱝᱠᱟ ᱡᱩᱫᱤ ᱵᱟᱢ ᱪᱮᱫ ᱟᱠᱟᱱᱟ, ᱱᱚᱝᱠᱟ ᱡᱩᱫᱤ ᱵᱟᱢ ᱟᱲᱟᱝ ᱫᱟᱲᱮᱭᱟᱠᱚᱣᱟ, ᱮᱱᱠᱷᱟᱱ ᱜᱟᱵᱟᱱ ᱫᱚ ᱵᱟᱢ ᱞᱟᱹᱭ ᱫᱟᱲᱮᱭᱟᱜᱼᱟ᱾ ᱟᱨ ᱱᱚᱣᱟ ᱜᱟᱵᱟᱱ ᱨᱮᱭᱟᱜ ᱠᱚᱱᱴᱨᱳᱵᱷᱟᱨᱥᱤ ᱫᱚ ᱛᱤᱥ ᱨᱮᱦᱚᱸ ᱵᱟᱭ ᱪᱟᱵᱟᱜᱼᱟ᱾ ᱟᱨ ᱦᱚᱲ ᱡᱚᱛᱚ ᱜᱮᱠᱚ ᱢᱮᱛᱟᱢᱟ ᱵᱮᱲᱜᱟ ᱜᱮᱜᱼᱟ᱾ ᱚᱠᱚᱭ ᱠᱚ ᱵᱟᱝᱜᱟᱞᱤ ᱠᱚᱠᱚ ᱚᱞᱮᱜᱼᱟ, ᱱᱚᱣᱟ ᱨᱮᱠᱚ ᱚᱞᱮᱜᱼᱟ ᱡᱮ ᱱᱚᱣᱟ ᱫᱚ ᱵᱤᱫ ᱵᱷᱩᱛᱤᱭᱟᱹ ᱞᱮᱝᱜᱩᱭᱮᱡᱽ ᱠᱟᱱᱟ ᱥᱮ ᱵᱤᱫ ᱵᱷᱩᱛᱤᱭᱟᱹ ᱪᱤᱠᱤ ᱠᱟᱱᱟ, ᱚᱱᱠᱟ ᱠᱚ ᱞᱟᱹᱭ ᱢᱟ᱾ ᱠᱷᱩᱫ ᱟᱢ ᱜᱮ ᱵᱟᱢ ᱵᱟᱲᱟᱭ ᱠᱷᱟᱱ ᱟᱨ ᱮᱴᱟᱜ ᱠᱚᱫᱚ ᱪᱤᱠᱟᱹ ᱠᱚ ᱴᱷᱤᱠᱟᱹᱭᱟ? ᱟᱢ ᱡᱟᱦᱟᱸᱢ ᱟᱲᱟᱝᱟ, ᱚᱱᱟ ᱜᱮᱛᱚ ᱩᱱᱠᱩ ᱠᱚ ᱞᱟᱹᱭᱟ᱾ ᱩᱫ ᱟ ᱚ, ᱩᱫ ᱟ ᱚ ᱫᱚ ᱫᱟᱜ ᱦᱩᱭᱱᱟ᱾ ᱩᱫ ᱟ ᱚ ᱢᱟ ᱩᱫ ᱟ ᱚ ᱜᱮ ᱦᱩᱭᱱᱟ, ᱩᱫ ᱟ ᱚ, ᱩᱫ ᱟ ᱚ ᱜᱮ ᱦᱩᱭᱱᱟ᱾ ᱫᱟᱜ, ᱫᱟᱜ ᱫᱚ ᱨᱟᱦᱟ ᱟᱲᱟᱝ ᱟᱛ ᱜᱟᱵᱟᱱ ᱟᱠᱟᱱᱟ, ᱟᱫ ᱟ ᱟᱜ ᱫᱟᱜ, ᱟᱫ ᱟ ᱟᱜ ᱫᱟᱜ᱾ ᱫᱚᱲᱚᱢ, ᱫᱚᱲᱚᱢ ᱫᱚ ᱨᱟᱦᱟ ᱟᱲᱟᱝ ᱚᱛ ᱜᱟᱵᱟᱱ ᱟᱠᱟᱱᱟ, ᱚᱫ ᱚ ᱚᱲ ᱚ ᱚᱢ, ᱫᱚᱲᱚᱢ᱾ ᱟᱨ ᱡᱩᱫᱤ ᱵᱟᱢ ᱵᱟᱲᱟᱭᱟ ᱮᱱᱠᱷᱟᱱ ᱩᱫ ᱚ ᱮᱲᱚ ᱟᱢ ᱮᱢ ᱞᱟᱹᱭᱟ, ᱩᱫ ᱚ ᱮᱲᱚ ᱟᱢ᱾ ᱟᱢ ᱡᱩᱫᱤ ᱢᱤᱫᱴᱮᱱ ᱜᱤᱫᱽᱨᱟᱹ ᱱᱚᱰᱮᱢ ᱢᱮᱛᱟᱭ ᱠᱟᱱᱟ ᱫᱚᱲᱚᱢ ᱫᱚ ᱩᱫ ᱚ ᱮᱲᱚ ᱟᱢ, ᱮᱱᱠᱷᱟᱱ ᱠᱩᱰᱟᱹᱢ ᱨᱮ ᱡᱟᱦᱟᱸᱭ ᱢᱮᱱᱟᱭᱟ ᱡᱟᱦᱟᱸ ᱚᱱᱟ ᱚᱞ ᱵᱟᱭ ᱧᱮᱞᱮᱜᱼᱟ, ᱮᱱᱠᱷᱟᱱ ᱩᱱᱤ ᱢᱟ ᱞᱩᱛᱩᱨ ᱛᱮ ᱟᱸᱡᱚᱢᱮᱜᱼᱟᱭ, ᱱᱚᱣᱟ ᱞᱩᱛᱩᱨ ᱫᱚ ᱵᱟᱢ ᱮᱲᱮ ᱫᱟᱲᱮᱭᱟᱭᱟ᱾ ᱮᱱᱠᱷᱟᱱ ᱩᱫ ᱚ ᱮᱲᱚ ᱟᱢ ᱜᱮ ᱩᱱᱤ ᱫᱚ ᱢᱮᱛᱟᱢᱟᱭ, ᱪᱮᱫ ᱵᱟᱹᱵᱩᱢ ᱯᱟᱲᱦᱟᱣ ᱠᱮᱫᱮᱭᱟ, ᱩᱫ ᱚ ᱮᱲᱚ ᱟᱢ᱾ ᱚᱱᱟ ᱤᱫᱤ ᱠᱟᱛᱮ ᱱᱚᱣᱟ ᱞᱩᱛᱩᱨ, ᱱᱚᱣᱟ ᱢᱮᱫ, ᱱᱚᱣᱟ ᱢᱩ, ᱱᱚᱣᱟ ᱟᱞᱟᱝ, ᱱᱚᱣᱟ ᱦᱟᱨᱛᱟ ᱛᱤᱥ ᱦᱚᱸ ᱵᱟᱢ ᱮᱲᱮ ᱠᱮᱭᱟ, ᱛᱤᱥ ᱦᱚᱸ ᱵᱟᱢ ᱮᱲᱮ ᱠᱮᱭᱟ᱾ ᱚᱱᱠᱟ ᱜᱮ ᱱᱤᱛᱚᱜ ᱫᱩᱢᱠᱟᱹ ᱫᱤᱥᱚᱢ ᱨᱮ, ᱫᱩᱢᱠᱟᱹ ᱡᱮᱞᱟ ᱨᱮᱦᱚᱸ ᱚᱱᱠᱟ ᱜᱮ ᱩᱱᱠᱩ ᱞᱟᱹᱭᱟ ᱠᱚ, "ᱩᱫᱟ ᱩᱫᱟ ᱫᱟᱫᱟ, ᱩᱫᱟ ᱩᱫᱟ ᱫᱟᱫᱟ, ᱩᱫᱟ ᱩᱫᱟ ᱢᱟ ᱩᱫᱟ ᱩᱫᱟ ᱜᱮ ᱦᱩᱭᱱᱟ᱾ ᱫᱟᱫᱟ ᱢᱟ ᱨᱟᱦᱟ ᱟᱲᱟᱝ ᱟ ᱛᱮᱜᱮ ᱵᱟᱝ ᱠᱟᱱᱟ, ᱟᱫ ᱟ, ᱟᱫ ᱟ, ᱫᱟᱫᱟ᱾ ᱫᱤᱫᱤ, ᱤᱫ ᱤ, ᱤᱫ ᱤ, ᱫᱤᱫᱤ᱾ ᱫᱩᱫᱩ, ᱩᱫ ᱩ, ᱩᱫ ᱩ, ᱫᱩᱫᱩ᱾" ᱚᱱᱟ ᱛᱮᱜᱮ ᱡᱩᱫᱤ ᱟᱢ ᱨᱟᱦᱟ ᱟᱲᱟᱝ ᱛᱮ ᱟᱹᱭᱩᱨ ᱟᱛᱮᱫ, ᱜᱟᱵᱟᱱ ᱟᱛᱮᱫ ᱵᱟᱢ ᱟᱲᱟᱝ ᱯᱟᱹᱨᱠᱟᱹᱣ ᱟᱠᱟᱱᱟ, ᱵᱟᱢ ᱟᱲᱟᱝ ᱫᱟᱲᱮ ᱠᱟᱣᱫᱟ, ᱮᱱᱠᱷᱟᱱ ᱱᱚᱣᱟ ᱜᱟᱵᱟᱱ ᱠᱚᱨᱮᱱᱟᱜ ᱠᱟᱛᱷᱟ ᱫᱚ ᱟᱞᱚᱯᱮ ᱨᱚᱲ ᱛᱟᱵᱚᱱᱟ᱾ ᱡᱩᱫᱤ ᱚᱱᱠᱟ ᱜᱤᱫᱽᱨᱟᱹ ᱵᱚᱱ ᱥᱮᱪᱮᱫ ᱠᱚᱣᱟ, ᱮᱱᱠᱷᱟᱱ ᱚᱱᱟ ᱫᱚ ᱧᱮᱧᱮᱞ ᱢᱮᱫ ᱵᱚᱱ ᱠᱟᱬᱟᱭᱮᱫ ᱠᱚᱣᱟ, ᱟᱸᱡᱚᱢ ᱞᱩᱛᱩᱨ ᱵᱚᱱ ᱠᱟᱞᱟᱭᱮᱫ ᱠᱚᱣᱟ, ᱚᱱᱟ ᱫᱚ ᱟᱹᱰᱤ ᱢᱟᱨᱟᱝ ᱯᱟᱯ ᱠᱟᱱᱟ᱾ ᱟᱹᱰᱤᱜᱟᱱ ᱱᱚᱣᱟ ᱨᱮ ᱪᱟᱨᱪᱟ ᱵᱟᱝ ᱵᱟᱲᱟᱭ ᱤᱫᱤ ᱠᱟᱛᱮ 1982 ᱠᱷᱚᱱ ᱜᱮ ᱜᱩᱨᱩ ᱜᱚᱢᱠᱮ ᱨᱮᱱ ᱯᱟᱴ ᱪᱮᱞᱟ ᱠᱚᱦᱚᱸ, ᱥᱮ ᱜᱩᱨᱩ ᱜᱚᱢᱠᱮ ᱴᱷᱮᱱ ᱥᱮᱪᱮᱫ ᱟᱠᱟᱱ, ᱯᱟᱴ ᱪᱮᱞᱟ ᱫᱚ ᱵᱟᱹᱧ ᱞᱟᱹᱭᱟ, ᱜᱩᱨᱩ ᱜᱚᱢᱠᱮ ᱴᱷᱮᱱ ᱥᱮᱪᱮᱫ ᱟᱠᱟᱱ ᱱᱤᱛᱚᱜ ᱦᱚᱸ ᱩᱱᱠᱩ ᱢᱮᱱᱟᱜ ᱠᱚᱜᱮᱭᱟ᱾ ᱩᱱᱠᱩ ᱱᱚᱣᱟ ᱠᱟᱛᱷᱟ ᱠᱚ ᱨᱚᱲᱮᱜᱼᱟ᱾ ᱜᱩᱨᱩ ᱜᱚᱢᱠᱮ LBSM college ᱨᱮ ᱞᱟᱹᱭᱮᱫ ᱠᱚ ᱛᱟᱦᱮᱸᱜᱼᱟ, ᱨᱚᱲ ᱨᱮᱭᱟᱜ ᱢᱤᱫᱴᱟᱝ ᱨᱚᱲ ᱢᱤᱫᱴᱟᱝ ᱚᱱᱟ ᱡᱮᱞᱮᱠ ᱮᱢᱟᱜ ᱠᱚ ᱛᱟᱦᱮᱸᱜᱼᱟ, ᱮᱠᱡᱟᱢᱯᱚᱞ ᱮᱢᱟᱜ ᱠᱚ ᱛᱟᱦᱮᱸᱜᱼᱟ᱾ ᱨᱚᱲ ᱤᱨᱚ ᱮᱲ ᱡᱩᱫᱤᱢ ᱞᱟᱹᱭ ᱠᱮᱜᱼᱟ, ᱮᱱᱠᱷᱟᱱ ᱚᱱᱟ ᱫᱚ ᱠᱟᱛᱷᱟ ᱦᱤᱴᱟᱹᱝ ᱡᱟᱲᱟᱝ ᱮᱱᱟ᱾ ᱟᱫᱚ ᱨᱚᱲ ᱫᱚ ᱨᱟᱦᱟ ᱟᱲᱟᱝ ᱚ ᱛᱮ ᱜᱟᱵᱟᱱ ᱟᱠᱟᱱᱟ, ᱚᱨ ᱚ ᱚᱲ, ᱨᱚᱲ᱾ ᱚᱨ ᱚ ᱚᱲ, ᱨᱚᱲ᱾ ᱚᱨ ᱚ ᱚᱲ, ᱨᱚᱲ᱾ ᱠᱮᱪᱮᱫ ᱟᱲᱟᱝ ᱫᱚ ᱡᱚᱛᱚ ᱟᱲᱟᱝ ᱛᱮᱜᱮ, ᱡᱚᱛᱚ ᱨᱟᱦᱟ ᱟᱲᱟᱝ ᱛᱮᱜᱮ, ᱡᱚᱛᱚ ᱚᱱᱟ ᱞᱮᱠᱟ ᱛᱮᱜᱮ ᱚᱱᱟ ᱠᱮᱪᱮᱫ ᱟᱲᱟᱝ ᱫᱚ ᱥᱟᱵᱚᱜᱼᱟ᱾ ᱡᱟᱦᱟᱸ ᱠᱤ ᱠᱮᱪᱮᱫ ᱟᱲᱟᱝ ᱨᱮᱭᱟᱜ ᱯᱚᱨᱤᱵᱷᱟᱥᱟ ᱫᱚ ᱦᱩᱭᱩᱜ ᱠᱟᱱᱟ ᱨᱟᱦᱟ ᱟᱲᱟᱝ ᱵᱷᱮᱜᱮᱫ, ᱡᱟᱦᱟᱸ ᱥᱟᱨᱮᱡᱚᱜ ᱠᱟᱱᱟ, ᱚᱱᱟᱜᱮ ᱠᱮᱪᱮᱫ ᱟᱲᱟᱝ ᱨᱮᱭᱟᱜ ᱫᱟᱲᱮ ᱫᱚ᱾ ᱟᱨ ᱡᱚᱛᱚ ᱨᱟᱦᱟ ᱟᱲᱟᱝ ᱛᱮᱜᱮ ᱩᱱᱠᱩ ᱫᱚᱠᱚ ᱥᱟᱵᱚᱜᱼᱟ, ᱟᱨ ᱚᱱᱟ ᱨᱮᱭᱟᱜ ᱫᱟᱲᱮ ᱦᱚᱸ ᱩᱱᱟᱹᱜ ᱜᱮ ᱛᱟᱦᱮᱱᱟ᱾ ᱨᱚᱲ, ᱚᱨ ᱚ ᱚᱲ, ᱨᱚᱲ᱾ ᱛᱚᱞ, ᱚᱛ ᱚ ᱚᱞ, ᱛᱚᱞ᱾ ᱛᱚᱞ ᱨᱮ ᱨᱟᱦᱟ ᱟᱲᱟᱝ ᱚ ᱢᱮᱱᱟᱜᱼᱟ, ᱚᱱᱟ ᱛᱮᱜᱮ ᱚᱛ ᱚ ᱚᱞ, ᱛᱚᱞ ᱮᱱᱟ᱾ ᱩᱱᱠᱤᱱ ᱠᱮᱪᱮᱫ ᱟᱲᱟᱝ ᱜᱮ ᱵᱟᱱᱟᱨ ᱵᱚ ᱫᱚᱦᱚ ᱠᱤᱱᱟ, ᱠᱮᱵᱚᱞ ᱨᱟᱦᱟ ᱟᱲᱟᱝ ᱜᱮᱵᱚᱱ ᱵᱚᱫᱚᱞᱟ᱾ ᱤᱱᱟᱹ ᱯᱚᱨᱮ ᱛᱟᱞ ᱵᱚ ᱚᱞᱟ, ᱮᱱᱠᱷᱟᱱ ᱨᱟᱦᱟ ᱟᱲᱟᱝ ᱟ ᱵᱚᱱ ᱵᱚᱫᱚᱞᱟᱜ ᱛᱮᱜᱮ ᱚᱸᱰᱮ ᱛᱚ ᱠᱷᱚᱱ ᱛᱟᱞ ᱮᱱᱟ᱾ ᱠᱮᱪᱮᱫ ᱟᱲᱟᱝ ᱫᱚ ᱩᱱᱠᱤᱱ ᱜᱮ ᱛᱟᱦᱮᱱᱟ, ᱮᱱᱠᱷᱟᱱ ᱟ ᱞᱮᱠᱟ ᱛᱮᱜᱮ ᱚᱱᱟ ᱛᱟᱞ ᱟᱲᱟᱝ ᱮᱱᱟ᱾ ᱟᱛ ᱟ ᱟᱞ, ᱛᱟᱞ᱾ ᱟᱨᱚ ᱛᱟ ᱚᱱᱟ ᱟ ᱚᱪᱚᱜ ᱠᱟᱛᱮ ᱡᱩᱫᱤ ᱤ ᱵᱚ ᱞᱟᱜᱟᱣ, ᱮᱱᱠᱷᱟᱱ ᱛᱤᱞ ᱟᱲᱟᱝ ᱮᱱᱟ᱾ ᱪᱮᱫ ᱞᱮᱠᱟᱛᱮ ᱟᱲᱟᱝ ᱮᱱᱟ? ᱨᱟᱦᱟ ᱟᱲᱟᱝ ᱟᱜ ᱫᱟᱲᱮ ᱛᱮᱜᱮ ᱛᱤᱞ ᱮᱱᱟ᱾ ᱤᱛ ᱤ ᱤᱞ ᱛᱤᱞ᱾ ᱛᱩᱞ ᱡᱩᱫᱤ ᱞᱟᱝ ᱚᱞᱟ, ᱩᱛ ᱩ ᱩᱞ ᱛᱩᱞ᱾ ᱛᱮᱞ ᱡᱩᱫᱤ ᱞᱟᱝ ᱚᱞᱟ, ᱮᱛ ᱮ ᱮᱞ ᱛᱮᱞ᱾ ᱱᱚᱝᱠᱟ᱾ ᱟᱫᱚ ᱚᱱᱟ ᱤᱫᱤ ᱠᱟᱛᱮ ᱥᱮᱪᱮᱫ ᱨᱮᱱᱟᱜ ᱫᱷᱟᱹᱲ ᱡᱩᱫᱤ ᱟᱢ ᱵᱟᱢ ᱜᱟᱱ ᱟᱠᱟᱜᱼᱟ, ᱮᱱᱠᱷᱟᱱ ᱫᱚ ᱵᱟᱭ ᱜᱟᱱᱚᱜᱼᱟ, ᱛᱤᱥ ᱨᱮᱦᱚᱸ ᱵᱟᱭ ᱜᱟᱱᱚᱜᱼᱟ᱾ ᱚᱱᱟ ᱠᱚᱱᱴᱨᱳᱵᱷᱟᱨᱥᱤ ᱡᱚᱛᱚ ᱦᱚᱲ ᱠᱚ ᱞᱟᱹᱭ ᱢᱟ, ᱚᱠᱚᱭ ᱫᱚ ᱵᱤᱫ ᱵᱷᱩᱛᱤᱭᱟᱹ ᱪᱤᱠᱤ ᱢᱮᱛᱟᱢᱟ, ᱚᱠᱚᱭ ᱫᱚ ᱵᱮᱲᱵᱟᱜᱚᱜ ᱠᱟᱱᱟ, ᱚᱱᱠᱟ ᱠᱚ ᱢᱮᱛᱟᱢᱟ᱾ ᱚᱱᱟ ᱤᱫᱤ ᱠᱟᱛᱮ ᱜᱮ ᱱᱚᱣᱟ ᱥᱮᱪᱮᱫ ᱫᱚᱨᱠᱟᱨ ᱠᱟᱱᱟ᱾ ᱥᱮᱪᱮᱫ ᱫᱚ ᱪᱩᱱᱩ ᱫᱚ ᱵᱟᱝ ᱠᱟᱱᱟ ᱡᱮ ᱴᱷᱮᱢᱟᱨᱤᱧ ᱩᱴᱷᱟᱹᱜᱼᱟ᱾ ᱱᱚᱣᱟ ᱨᱮᱦᱚᱸ 10-10 ᱵᱚᱪᱷᱚᱨ, 12-12 ᱵᱚᱪᱷᱚᱨ, 24-24 ᱵᱚᱪᱷᱚᱨ ᱥᱮᱪᱮᱫᱚᱜ ᱨᱮ ᱴᱟᱭᱤᱢ ᱞᱟᱜᱟᱜᱼᱟ᱾ ᱜᱚᱲᱚᱢ, ᱚᱜ ᱚ ᱚᱲ ᱚᱢ, ᱜᱚᱲᱚᱢ᱾ ᱵᱟᱠᱷᱟᱱ ᱚ ᱚ ᱮᱲᱚ ᱟᱢ, ᱯᱟᱲᱦᱟᱣ ᱠᱚᱢ ᱜᱤᱫᱽᱨᱟᱹ, ᱚ ᱚ ᱮᱲᱚ ᱟᱢ, ᱜᱚᱲᱚᱢ, ᱚᱜ ᱚ ᱚᱲ ᱚᱢ, ᱜᱚᱲᱚᱢ, ᱜᱚᱲᱚᱢ ᱡᱤᱱᱤᱥᱚᱜ ᱟᱢ, ᱚ ᱚ ᱮᱲᱚ ᱟᱢ, ᱵᱮᱲᱜᱷᱟᱜ ᱠᱮᱜ ᱟᱢ᱾ ᱫᱚᱲᱚᱢ, ᱚᱫ ᱚ ᱚᱲ ᱚ ᱚᱢ, ᱫᱚᱲᱚᱢ, ᱩᱫ ᱚ ᱮᱲᱚ ᱟᱢ ᱠᱮᱜ ᱟᱢ, ᱚᱱᱟ ᱦᱚᱸ ᱵᱟᱠᱷᱟᱱ ᱱᱚᱣᱟ ᱦᱚᱸᱢ ᱵᱮᱲᱜᱟᱜ ᱠᱮᱜᱼᱟ᱾ ᱡᱚᱛᱚ ᱦᱚᱲ ᱴᱷᱮᱱ ᱱᱚᱣᱟ ᱟᱢ ᱨᱚᱲ ᱯᱤᱪᱷᱤ ᱠᱚ ᱪᱤᱨᱤᱫ ᱢᱮᱭᱟ᱾ ᱱᱚᱣᱟ ᱫᱚ ᱟᱵᱚᱨᱮᱱ ᱠᱤᱪᱷᱩᱜᱟᱱ ᱥᱚᱝᱜᱚᱴᱷᱚᱱ ᱢᱮᱱᱟᱜ ᱠᱚᱣᱟ, ᱱᱚᱝᱠᱟ ᱠᱚ ᱪᱮᱫ ᱟᱠᱚ ᱠᱟᱱᱟ᱾ ᱱᱚᱣᱟ ᱧᱮᱧᱮᱞ ᱢᱮᱫ, ᱱᱚᱣᱟ ᱟᱸᱡᱚᱢ ᱞᱩᱛᱩᱨ, ᱱᱚᱣᱟ ᱨᱚᱲ ᱢᱚᱪᱟ ᱠᱚ ᱵᱮᱨᱵᱟᱫ ᱠᱟᱠᱚ ᱠᱟᱱᱟ᱾ ᱱᱚᱣᱟ ᱟᱹᱰᱤ ᱥᱮᱫᱟᱭ ᱠᱷᱚᱱ ᱤᱧᱟᱹᱜ ᱵᱷᱤᱰᱤᱭᱳ ᱯᱟᱪᱮ ᱡᱟᱦᱟᱸᱭ ᱠᱚᱠᱚ ᱧᱮᱞᱮᱜᱼᱟ, ᱤᱧᱟᱹᱜ ᱵᱷᱤᱰᱤᱭᱳ ᱠᱚ ᱧᱮᱞ ᱞᱮᱠᱷᱟᱱ ᱜᱮ ᱩᱱᱠᱩ ᱫᱚ 5 ᱠᱤᱞᱳ ᱯᱟᱱ ᱠᱚ ᱯᱮᱫ ᱟᱠᱟᱫ ᱞᱮᱠᱟ ᱯᱟᱪᱮ ᱢᱚᱪᱟ ᱠᱚᱫᱚ ᱯᱚᱠ ᱯᱚᱠ ᱠᱚ ᱯᱷᱩᱞᱟᱹᱣᱟ᱾ ᱱᱚᱣᱟ ᱤᱫᱤ ᱠᱟᱛᱮ ᱟᱹᱰᱤᱜᱟᱱ ᱱᱚᱝᱠᱟᱱ ᱥᱚᱝᱜᱚᱴᱷᱚᱱ ᱠᱚ ᱥᱟᱞᱟᱜ ᱦᱚᱸ ᱛᱚᱨᱠᱚ ᱦᱩᱭ ᱠᱟᱱᱟ᱾ ᱩᱱᱠᱩ ᱱᱚᱣᱟ ᱤᱫᱤ ᱠᱟᱛᱮᱧ ᱢᱮᱛᱟ ᱠᱚᱣᱟ, ᱟᱯᱮ ᱥᱮᱢᱤᱱᱟᱨ ᱫᱚᱦᱚ ᱫᱚᱨᱠᱟᱨ ᱠᱟᱱᱟ, ᱴᱤᱪᱟᱨ ᱴᱨᱮᱱᱤᱝ ᱠᱚ ᱮᱢᱟ ᱠᱚᱣᱟ, ᱚᱠᱟ ᱠᱚᱨᱮ ᱪᱮᱫ ᱠᱚ ᱴᱨᱮᱱᱤᱝ ᱠᱚ ᱵᱟᱠᱚ ᱴᱨᱮᱱᱤᱝ ᱠᱚᱣᱟ, ᱪᱮᱫ ᱞᱮᱠᱟ ᱡᱮ ᱴᱨᱮᱱᱤᱝ ᱠᱟᱛᱮ ᱠᱚ ᱥᱮᱪᱮᱫ ᱦᱚᱪᱚᱭᱮᱫ ᱠᱚᱣᱟ᱾ ᱤᱧ ᱡᱩᱫᱤᱧ ᱜᱚᱞᱚᱛᱮᱫ ᱠᱷᱟᱱ ᱫᱚ ᱤᱧ ᱦᱚᱸ ᱱᱚᱣᱟ ᱫᱚᱢᱚᱱ ᱨᱮᱭᱟᱜ ᱫᱚᱨᱠᱟᱨ ᱠᱟᱱᱟ, ᱫᱚᱢᱚᱱ ᱨᱮᱭᱟᱜ ᱫᱚᱨᱠᱟᱨ ᱠᱟᱱᱟ᱾ ᱟᱨ ᱡᱩᱫᱤ ᱢᱤᱫᱴᱮᱱ ᱠᱚᱱᱴᱨᱳᱵᱷᱟᱨᱥᱤ ᱨᱟᱠᱟᱵ ᱠᱟᱱᱟ ᱟᱨ ᱚᱱᱟ ᱡᱩᱫᱤ ᱵᱟᱢ ᱥᱚᱞᱦᱮ ᱫᱟᱲᱮᱭᱟᱜ ᱠᱟᱱᱟ, ᱱᱚᱣᱟ ᱫᱚ ᱥᱚᱝᱜᱚᱴᱷᱚᱱ ᱟᱹᱰᱤ ᱢᱟᱨᱟᱝ ᱢᱤᱫᱴᱮᱱ ᱠᱚᱢᱡᱩᱨᱤ ᱠᱟᱱᱟ᱾ ᱫᱷᱚᱨᱚᱢ ᱨᱮᱱᱟᱜ ᱠᱚᱱᱴᱨᱳᱵᱷᱟᱨᱥᱤ ᱪᱟᱞᱟᱜ ᱠᱟᱱᱟ, ᱚᱠᱟ ᱫᱚ ᱜᱩᱱᱩᱢ ᱯᱟᱹᱨᱤᱥ ᱠᱟᱱᱟ, ᱚᱠᱟ ᱫᱚ ᱧᱩᱱᱩᱢ ᱯᱟᱹᱨᱤᱥ ᱠᱟᱱᱟ, ᱧᱩᱛᱩᱢ ᱫᱚ ᱚᱠᱟ ᱯᱟᱹᱨᱤᱥ ᱨᱮᱭᱟᱜ ᱦᱩᱭ ᱫᱚᱨᱠᱟᱨ ᱠᱟᱱᱟ, ᱱᱚᱣᱟ ᱵᱟᱠᱚ ᱯᱷᱚᱭᱥᱟᱞᱟ ᱫᱟᱲᱮᱭᱟᱜ ᱠᱟᱱᱟ᱾ ᱱᱚᱣᱟ ᱫᱚ ᱵᱟᱝ ᱚᱞ ᱯᱟᱲᱦᱟᱣ ᱤᱫᱤ ᱠᱟᱛᱮ, ᱵᱟᱝ ᱚᱞ ᱯᱟᱲᱦᱟᱣ ᱤᱫᱤ ᱠᱟᱛᱮ, ᱱᱚᱣᱟ ᱚᱞᱪᱤᱠᱤ ᱠᱚᱱᱴᱨᱳᱵᱷᱟᱨᱥᱤ ᱦᱚᱸ ᱱᱚᱣᱟ ᱵᱟᱝ ᱵᱟᱲᱟᱭ ᱠᱟᱛᱮ, ᱴᱨᱟᱭᱤᱵᱽ ᱴᱤᱵᱷᱤ ᱨᱤᱧ ᱧᱮᱞᱮᱫ ᱠᱚ ᱛᱟᱦᱮᱸᱜᱼᱟ, ᱫᱟᱜ, ᱫᱟᱜ ᱨᱮᱭᱟᱜ ᱨᱮᱜᱮ ᱩᱫᱟ ᱚᱜ, ᱩᱫᱟ ᱚᱜ ᱫᱚ ᱫᱟᱜ ᱦᱩᱭᱱᱟ᱾ ᱩᱫᱟ ᱚᱜ ᱫᱚ ᱪᱮᱫ ᱦᱩᱭᱩᱜᱼᱟ ᱛᱟᱦᱞᱮ? ᱩᱫᱟ ᱚᱜ ᱫᱚ ᱪᱮᱫ ᱦᱩᱭᱩᱜᱼᱟ? ᱩᱫᱟ ᱚᱜ ᱡᱩᱫᱤ ᱫᱟᱜ ᱦᱩᱭᱩᱜᱼᱟ, ᱮᱱᱠᱷᱟᱱ ᱩᱫᱟ ᱚᱜ ᱫᱚ ᱪᱮᱫ ᱦᱩᱭᱩᱜᱼᱟ? ᱩᱫᱟ ᱚᱜ ᱜᱮ ᱦᱩᱭᱩᱜᱼᱟ ᱥᱮ? ᱩᱫᱟ ᱚᱜ ᱜᱮ ᱦᱩᱭᱩᱜᱼᱟ᱾ ᱫᱟᱜ ᱢᱟ ᱟᱫ ᱟ ᱟᱜ ᱫᱟᱜ᱾ ᱟᱫ ᱟ ᱟᱜ ᱫᱟᱜ᱾ ᱫᱟᱜ ᱦᱩᱭᱩᱜᱼᱟ᱾ ᱟᱫ ᱟ ᱟᱜ ᱫᱟᱜ᱾ ᱟᱞᱚᱵᱚᱱ ᱢᱚᱱᱮ ᱢᱟ ᱱᱚᱣᱟ ᱫᱚ ᱤᱝᱞᱤᱥ ᱠᱟᱱᱟ, ᱱᱚᱣᱟ ᱫᱚ ᱦᱤᱱᱫᱤ ᱠᱟᱱᱟ, ᱱᱚᱣᱟ ᱫᱚ ᱩᱲᱤᱭᱟᱹ ᱠᱟᱱᱟ, ᱱᱚᱣᱟ ᱫᱚ ᱵᱟᱝᱞᱟ ᱠᱟᱱᱟ᱾ ᱟᱞᱚᱵᱚᱱ ᱢᱚᱱᱮ ᱢᱟ, ᱚᱱᱟ ᱠᱚ ᱡᱚᱛᱚ ᱜᱚᱞᱚᱛ ᱜᱮᱭᱟ᱾ ᱚᱱᱟ ᱨᱮᱭᱟᱜ ᱡᱟᱦᱟᱸ ᱛᱤᱱᱟᱹᱜ ᱯᱨᱚᱱᱟᱣᱩᱱᱥᱤᱭᱮᱥᱚᱱ, ᱩᱪᱪᱟᱨᱚᱱ ᱨᱮᱭᱟᱜ ᱛᱚᱨᱤᱠᱟ ᱢᱮᱱᱟᱜ ᱟᱠᱟᱫ, ᱡᱚᱛᱚ ᱜᱚᱞᱚᱛ ᱜᱮᱭᱟ, ᱡᱚᱛᱚ ᱜᱚᱞᱚᱛ ᱜᱮᱭᱟ᱾ ᱚᱱᱟ ᱤᱫᱤ ᱠᱟᱛᱮ ᱚᱞ ᱪᱤᱠᱤ ᱫᱚ ᱧᱮᱞ ᱢᱮ, ᱨᱟᱦᱟ ᱟᱲᱟᱝ ᱫᱟᱲᱮ ᱛᱮᱜᱮ, ᱡᱚᱛᱚ ᱨᱚᱲ ᱜᱮ ᱨᱟᱦᱟ ᱟᱲᱟᱝ ᱫᱟᱲᱮ ᱛᱮᱜᱮ ᱚᱱᱟ ᱜᱟᱵᱟᱱ ᱤᱫᱤᱜᱼᱟ ᱟᱨ ᱚᱱᱠᱟ ᱚᱱᱠᱟᱛᱮ ᱨᱚᱲ ᱵᱮᱱᱟᱜᱼᱟ᱾ ᱛᱚᱞ ᱮᱱᱟ ᱚᱠᱟ ᱨᱟᱦᱟ ᱟᱲᱟᱝ ᱛᱮ? ᱚ ᱛᱮ᱾ ᱛᱟᱞ ᱮᱱᱟ ᱪᱤᱠᱟᱹᱛᱮ? ᱨᱟᱦᱟ ᱟᱲᱟᱝ ᱟ ᱛᱮ ᱛᱟᱞ ᱮᱱᱟ᱾ ᱛᱤᱞ ᱮᱱᱟ ᱪᱤᱠᱟᱹᱛᱮ? ᱨᱟᱦᱟ ᱟᱲᱟᱝ ᱤ ᱛᱮ᱾ ᱚᱱᱟ ᱤᱫᱤ ᱠᱟᱛᱮ ᱤᱧᱟᱹᱜ ᱢᱮᱱ ᱫᱚ, ᱢᱟᱲᱟᱝ ᱵᱮᱥᱤᱠ ᱵᱷᱟᱜᱮ ᱴᱷᱤᱠ ᱪᱮᱫᱚᱜ ᱫᱚᱨᱠᱟᱨ ᱠᱟᱱᱟ᱾ ᱚᱛ, ᱚ, ᱚᱝ, ᱚᱞ, ᱚᱠ, ᱚᱡ, ᱚᱢ, ᱚ, ᱚᱥ, ᱚ, ᱚᱧ, ᱚᱨ, ᱚᱪ, ᱚᱫ, ᱚᱬ, ᱚᱭ, ᱚᱯ, ᱚᱰ, ᱚᱱᱚᱲ, ᱚᱴ, ᱚᱵ, ᱚᱢ, ᱚ᱾ ᱛᱚ, ᱜᱚ, ᱚᱝ, ᱞᱚ, ᱠᱚ, ᱡᱚ, ᱢᱚ, ᱣᱚ, ᱥᱚ, ᱦᱚ, ᱧᱚ, ᱨᱚ, ᱪᱚ, ᱫᱚ, ᱧᱚ, ᱲᱚ, ᱯᱚ, ᱰᱚ, ᱱᱚ, ᱰᱚ, ᱴᱚ, ᱵᱚ, ᱣᱚ, ᱦᱚ᱾ ᱱᱚᱣᱟ ᱠᱚ ᱢᱟᱲᱟᱝ ᱪᱮᱫᱚᱜ ᱦᱩᱭᱩᱜᱼᱟ᱾ ᱟ ᱛᱮ, ᱟᱠ, ᱟᱡ, ᱟᱢ, ᱟᱣ, ᱟᱥ, ᱟ, ᱟᱧ, ᱟᱨ, ᱟᱪ, ᱟᱫ, ᱟᱬ, ᱟᱭ, ᱟᱯ, ᱟᱰ, ᱟᱱ, ᱟᱲ, ᱟᱴ, ᱟᱯ, ᱟᱣ, ᱟ, ᱟᱛ, ᱟ, ᱟᱝ, ᱟᱞ᱾ ᱛᱟ, ᱜᱟ, ᱟᱝ, ᱞᱟ, ᱠᱟ, ᱡᱟ, ᱢᱟ, ᱣᱟ, ᱥᱟ, ᱦᱟ, ᱧᱟ, ᱨᱟ, ᱪᱟ, ᱫᱟ, ᱭᱟ, ᱲᱟ, ᱯᱟ, ᱰᱟ, ᱱᱟ, ᱲᱟ, ᱴᱟ, ᱵᱟ, ᱣᱟ, ᱦᱟ᱾ ᱱᱚᱝᱠᱟ ᱟᱲᱟᱝ ᱫᱟᱲᱮᱭᱟᱜ ᱦᱩᱭᱩᱜᱼᱟ᱾ ᱟᱨ ᱵᱟᱝᱠᱷᱟᱱ ᱫᱚ ᱜᱟᱵᱟᱱ ᱨᱮᱭᱟᱜ ᱢᱚᱴᱟᱢᱩᱴᱤ ᱟᱞᱚᱯᱮ ᱞᱟᱹᱭᱟ᱾ ᱟᱢ ᱵᱟᱲᱟᱭ ᱪᱩᱯᱪᱟᱯ ᱛᱷᱤᱨ ᱠᱚᱜ ᱢᱮ, ᱠᱳᱱᱳ ᱯᱨᱚᱵᱷᱟᱵᱽ ᱵᱟᱭ ᱯᱟᱲᱟᱜᱼᱟ᱾ ᱢᱮᱱᱠᱷᱟᱱ ᱩᱱᱠᱩ ᱡᱮ ᱦᱚᱲ ᱨᱮᱱ ᱜᱤᱫᱽᱨᱟᱹ, ᱠᱟᱹᱴᱤᱡ ᱠᱟᱹᱴᱤᱡ ᱜᱤᱫᱽᱨᱟᱹᱢ ᱠᱟᱬᱟ ᱠᱟᱠᱚ ᱠᱟᱱᱟ, ᱱᱚᱣᱟ ᱫᱚ ᱨᱟᱯᱟᱪᱟᱜ ᱟᱹᱰᱤ ᱢᱟᱨᱟᱝ ᱮᱢ ᱥᱤᱨᱡᱟᱹᱣ ᱠᱟᱜ ᱠᱟᱱᱟ᱾ ᱤ ᱛᱮ, ᱤ, ᱤᱥ, ᱤᱦ, ᱤᱧ, ᱤᱨ, ᱤᱪ, ᱤᱫ, ᱤᱬ, ᱤ, ᱤᱯ, ᱤᱰ, ᱤᱱ, ᱤᱲ, ᱤᱴ, ᱤᱵ, ᱤᱣ, ᱤ, ᱤᱛ, ᱤ, ᱤᱝ, ᱤᱞ, ᱤᱠ, ᱤᱡ, ᱤᱢ, ᱤᱣ᱾ ᱤᱥ, ᱤᱦ, ᱤᱧ, ᱤᱨ᱾ ᱪᱤ, ᱫᱤ, ᱲᱤ, ᱭᱤ᱾ ᱥᱤ, ᱦᱤ, ᱧᱤ, ᱨᱤ, ᱪᱤ, ᱫᱤ, ᱧᱤ, ᱲᱤ, ᱯᱤ, ᱰᱤ, ᱱᱤ, ᱲᱤ, ᱴᱤ, ᱵᱤ, ᱣᱤ, ᱦᱤ, ᱛᱤ, ᱜᱤ, ᱤᱝ, ᱞᱤ, ᱠᱤ, ᱡᱤ, ᱢᱤ, ᱣᱤ, ᱥᱤ, ᱦᱤ, ᱧᱤ, ᱨᱤ᱾ ᱱᱚᱝᱠᱟ᱾ ᱩ ᱛᱮ, ᱩ, ᱩᱪ, ᱩᱫ, ᱩᱬ, ᱩᱭ, ᱩᱯ, ᱩᱰ, ᱩᱱ, ᱩᱲ, ᱩᱴ, ᱩᱵ, ᱩᱝ, ᱩ, ᱩᱛ, ᱩ, ᱩᱝ, ᱩᱞ, ᱩᱠ, ᱩᱡ, ᱩᱢ, ᱩ, ᱩᱥ, ᱩᱦ, ᱩᱧ, ᱩᱨ, ᱩᱪ, ᱩᱫ, ᱩᱬ, ᱩᱭ᱾ ᱩ, ᱩᱪ, ᱩᱫ, ᱩᱬ, ᱩᱭ᱾ ᱪᱩ ᱫᱩ ᱲᱩ ᱭᱩ, ᱯᱩ ᱰᱩ ᱱᱩ ᱲᱩ, ᱴᱩ ᱵᱩ ᱝᱩ ᱦᱩ, ᱛᱩ ᱜᱩ ᱩᱝ ᱞᱩ, ᱠᱩ ᱡᱩ ᱢᱩ ᱣᱩ, ᱥᱩ ᱦᱩ ᱧᱩ ᱨᱩ, ᱪᱩ ᱫᱩ ᱲᱩ ᱭᱩ᱾ ᱱᱚᱣᱟ ᱠᱚ ᱡᱩᱫᱤ ᱵᱟᱢ ᱟᱲᱟᱝ ᱫᱟᱲᱮᱭᱟᱜ ᱠᱟᱱᱟ, ᱪᱮᱫ ᱮᱢ ᱪᱮᱫ ᱟᱠᱚ ᱠᱟᱱᱟ? ᱪᱮᱫ ᱵᱚᱱ ᱪᱮᱫ ᱟᱠᱚ ᱠᱟᱱᱟ? ᱚᱱᱟᱛᱮ ᱤᱧᱟᱹᱜ ᱟᱨᱫᱟᱥ, ᱱᱚᱜᱼᱚᱭ ᱡᱮ ᱱᱩᱱᱟᱹᱜ ᱫᱩᱱᱤᱭᱟᱹ ᱨᱮ ᱠᱚᱱᱴᱨᱳᱵᱷᱟᱨᱥᱤ ᱪᱟᱞᱟᱜ ᱠᱟᱱᱟ, ᱪᱮᱫᱟᱜ ᱵᱟᱭ ᱥᱚᱞᱦᱮᱜ ᱠᱟᱱᱟ? ᱪᱮᱫᱟᱜ ᱱᱚᱣᱟ ᱠᱚ ᱵᱟᱝ ᱥᱚᱡᱷᱮᱜ ᱠᱟᱱᱟ? ᱱᱚᱣᱟ ᱠᱚᱫᱚ ᱚᱞ ᱯᱟᱲᱦᱟᱣ ᱵᱟᱝ ᱤᱫᱤ ᱠᱟᱱᱟ᱾ ᱚᱞ ᱫᱚ ᱵᱟᱨᱟᱦᱤ ᱠᱟᱱᱟ, ᱚᱞ ᱫᱚ ᱟᱵᱚᱭ ᱛᱚᱞ ᱫᱚᱦᱚ ᱵᱚᱱᱟ᱾ ᱚᱞ ᱪᱤᱠᱤ ᱫᱚ ᱵᱟᱭ ᱚᱵᱤᱜᱽᱜᱟᱱᱤᱠᱟ, ᱢᱮᱱᱠᱷᱟᱱ ᱟᱢᱮᱢ ᱚᱵᱤᱜᱽᱜᱟᱱᱤᱠᱟ᱾ ᱮᱴᱟᱜ ᱵᱟᱹᱲᱤᱡ ᱦᱚᱨᱛᱮ ᱟᱹᱭᱩᱨ ᱟᱠᱟᱱ ᱦᱚᱲ ᱫᱚ ᱵᱩᱜᱤ ᱦᱚᱨᱛᱮ ᱟᱹᱜᱩ ᱞᱟᱹᱜᱤᱫ ᱫᱚ ᱟᱹᱰᱤ ᱜᱮ ᱢᱩᱥᱠᱤᱞᱟ, ᱟᱹᱰᱤ ᱜᱮ ᱢᱩᱥᱠᱤᱞᱟ᱾ ᱴᱷᱤᱠ ᱜᱮᱭᱟ, ᱤᱧᱟᱹᱜ ᱵᱷᱤᱰᱤᱭᱳ ᱟᱹᱰᱤ ᱠᱚᱢ ᱯᱮ ᱧᱮᱞᱟ, ᱵᱟᱯᱮ ᱥᱮᱭᱟᱨ ᱫᱟᱲᱮᱭᱟᱜᱼᱟ, ᱪᱮᱫᱟᱜ ᱥᱮ ᱱᱚᱣᱟ ᱥᱮᱭᱟᱨ ᱞᱟᱹᱜᱤᱫ ᱫᱤᱞ ᱫᱟᱲᱮ ᱦᱚᱸ ᱫᱚᱨᱠᱟᱨ, ᱵᱟᱲᱟᱭ ᱦᱚᱸ ᱫᱚᱨᱠᱟᱨ, ᱟᱨ ᱵᱟᱝᱠᱷᱟᱱ ᱥᱮᱭᱟᱨ ᱨᱮᱭᱟᱜ ᱥᱮ ᱦᱚᱲ ᱠᱚ ᱵᱟᱲᱟᱭ ᱦᱚᱪᱚ ᱨᱮᱭᱟᱜ ᱦᱚᱸ ᱠᱷᱚᱢᱚᱛᱟ ᱵᱟᱭ ᱛᱟᱦᱮᱱᱟ᱾ ᱵᱟᱹᱲᱤᱡ ᱦᱚᱨᱛᱮ ᱛᱟᱲᱟᱢ ᱟᱠᱟᱫ ᱵᱩᱜᱤ ᱦᱚᱨᱛᱮ ᱦᱤᱡᱩᱜ ᱫᱚ ᱟᱹᱰᱤ ᱜᱮ ᱢᱩᱥᱠᱤᱞᱟ᱾ ᱜᱚᱡ ᱨᱮ ᱜᱚᱡ ᱪᱟᱞᱟᱣ ᱜᱚᱫᱚᱜᱼᱟᱭ, ᱮᱱᱛᱮ ᱨᱮᱦᱚᱸ ᱵᱟᱹᱲᱤᱡ ᱦᱚᱨ ᱵᱩᱜᱤ ᱦᱚᱨᱛᱮ ᱟᱹᱜᱩ ᱫᱚ ᱟᱹᱰᱤ ᱢᱩᱥᱠᱤᱞᱟ᱾ ᱚᱱᱟ ᱤᱫᱤ ᱠᱟᱛᱮ ᱤᱧᱟᱹᱜ ᱩᱭᱦᱟᱹᱨ ᱫᱚ, ᱦᱟᱲᱟᱢ ᱰᱟᱹᱨ ᱨᱮ ᱡᱟᱦᱟᱸ ᱛᱤᱱᱟᱹᱜ ᱜᱮ ᱫᱟᱜ ᱮᱢ ᱫᱩᱞᱟᱜᱼᱟ, ᱚᱱᱟ ᱫᱚ ᱛᱤᱥ ᱨᱮᱦᱚᱸ ᱩᱱᱟᱹᱜ ᱫᱚ ᱵᱟᱭ ᱪᱟᱢᱯᱷᱮᱲᱚᱜᱼᱟ᱾ ᱯᱚᱦᱟ ᱫᱟᱨᱮ ᱫᱚ ᱡᱟᱦᱟᱸ ᱞᱮᱠᱟᱢ ᱡᱚᱛᱚᱱ ᱦᱟᱨᱟᱭᱟ, ᱚᱱᱟ ᱫᱚ ᱦᱤᱡᱩᱜ ᱠᱟᱱ ᱫᱤᱱ ᱨᱮ ᱩᱱᱟᱹᱜ ᱜᱮ ᱜᱚᱢᱦᱮᱲ ᱩᱢᱩᱞ ᱮ ᱮᱢᱟ, ᱩᱱᱟᱹᱜ ᱜᱮ ᱞᱚᱯᱮ ᱛᱷᱚᱯᱮ ᱡᱚ ᱮᱢᱟ, ᱩᱱᱟᱹᱜ ᱜᱮ ᱵᱟᱦᱟ ᱵᱟᱹᱲᱩᱜᱼᱟ᱾ ᱢᱟ ᱛᱟᱦᱞᱮ ᱱᱤᱭᱟᱹ ᱠᱚ ᱢᱮᱱ ᱵᱟᱲᱟ ᱠᱟᱛᱮ ᱜᱮ ᱥᱟᱱᱟᱢ ᱠᱚᱜᱮ ᱡᱚᱦᱟᱨ᱾